ᱥᱟᱱᱟᱢ ᱠᱚ ᱥᱮᱸᱜᱮᱞ ᱢᱤᱰᱤᱭᱟ ᱯᱟᱦᱴᱟ ᱠᱷᱚᱱ ᱡᱚᱦᱟᱨ᱾ ᱫᱤᱥᱚᱢ ᱦᱚᱲ ᱴᱷᱮᱱ ᱠᱷᱚᱱ ᱵᱟᱲᱟᱭ ᱧᱟᱢ ᱠᱟᱛᱮ ᱫᱤᱥᱚᱢ ᱦᱚᱲ ᱠᱚ ᱛᱟᱞᱟᱨᱮ ᱚᱱᱠᱟᱱ ᱵᱮᱣᱨᱟ ᱠᱷᱚᱵᱚᱨ ᱟᱹᱜᱩ ᱟᱠᱟᱫᱟᱭ, ᱟᱸᱡᱚᱢ ᱞᱮᱠᱷᱟᱱ ᱢᱚᱱᱮ ᱡᱤᱣᱤ ᱨᱮ ᱦᱟᱦᱟᱲᱟ ᱜᱮ ᱵᱟᱲᱟᱭᱚᱜᱼᱟ᱾ ᱛᱮᱦᱮᱧ ᱥᱮᱸᱜᱮᱞ ᱢᱤᱰᱤᱭᱟ ᱡᱩᱱ 10, 2020 ᱨᱮ ᱟᱹᱛᱩ ᱜᱳᱵᱤᱱᱫᱚᱯᱩᱨ, ᱠᱩᱥᱢᱤ ᱵᱞᱚᱠ, ᱢᱚᱭᱩᱨᱵᱷᱚᱸᱡᱽ, ᱳᱰᱤᱥᱟ ᱯᱚᱱᱚᱛ ᱨᱮ ᱥᱮᱴᱮᱨ ᱢᱮᱱᱟᱭᱟ, ᱡᱟᱦᱟᱸᱭ ᱥᱟᱱᱛᱟᱲᱤ ᱪᱤᱠᱤ ᱚᱞ ᱪᱤᱠᱤ ᱜᱚᱲᱦᱚᱱᱤᱭᱟᱹ ᱯᱚᱱᱰᱤᱛ ᱨᱚᱜᱷᱩᱱᱟᱛᱷ ᱢᱩᱨᱢᱩ ᱚᱲᱟᱜ ᱨᱮ ᱜᱩᱛᱤ ᱛᱟᱦᱮᱸ ᱠᱟᱱᱟᱭ, ᱯᱷᱟᱹᱜᱩ ᱴᱩᱰᱩ ᱯᱷᱟᱹᱛᱩ ᱠᱚ ᱢᱮᱛᱟᱭᱟ᱾ ᱟᱡ ᱴᱷᱮᱱ ᱠᱷᱚᱱ ᱜᱩᱛᱤ ᱥᱚᱢᱚᱭ ᱨᱮᱱᱟᱜ ᱠᱟᱛᱷᱟ ᱵᱚᱱ ᱟᱸᱡᱚᱢ ᱞᱮᱜᱮ᱾ ᱟᱸᱡᱚᱢ ᱥᱟᱸᱜᱮ ᱨᱮᱠᱚ ᱛᱟᱦᱮᱸ ᱠᱟᱱᱟ ᱠᱚ ᱜᱳᱵᱤᱱᱫᱯᱩᱨ ᱟᱹᱛᱩ ᱦᱚᱲ ᱥᱟᱶᱛᱮ ᱟᱹᱫᱤᱵᱟᱹᱥᱤ ᱥᱮᱸᱜᱮᱞ ᱚᱵᱷᱤᱡᱟᱱ ᱳᱰᱤᱥᱟ ᱴᱤᱢ, ᱯᱚᱱᱚᱛ ᱯᱟᱨᱜᱟᱱᱟ ᱠᱟᱹᱲᱩᱨᱟᱢ ᱢᱩᱨᱢᱩ, ᱥᱮᱸᱜᱮᱞ ᱵᱷᱚᱞᱮᱱᱴᱤᱭᱟᱨ, ᱠᱚᱢᱟᱱᱰᱟᱨ 3 ᱥᱴᱟᱨ ᱥᱟᱝᱠᱷᱟᱨ ᱵᱟᱥᱠᱮ, 3 ᱥᱴᱟᱨ ᱪᱚᱱᱫᱚᱱ ᱠᱩᱢᱟᱨ ᱥᱚᱨᱮᱱ ᱥᱟᱶᱛᱮ ᱟᱹᱛᱩ ᱦᱚᱲ ᱯᱷᱟᱹᱜᱩ ᱴᱩᱰᱩ, ᱵᱤᱥᱩ ᱴᱩᱰᱩ, ᱠᱟᱹᱥᱤᱭᱟᱹ ᱴᱩᱰᱩ, ᱱᱟᱨᱟᱭᱚᱬ ᱦᱮᱢᱵᱨᱚᱢ, ᱥᱟᱣᱱᱟ ᱦᱟᱸᱥᱫᱟ, ᱨᱚᱵᱤᱱ ᱴᱩᱰᱩ, ᱥᱩᱱᱤᱞ ᱴᱩᱰᱩ, ᱨᱟᱡᱮᱱᱫᱨᱚ ᱢᱟᱨᱰᱤ, ᱥᱚᱢᱤᱨ ᱴᱩᱰᱩ ᱮᱢᱟᱱ ᱠᱚ ᱛᱟᱦᱮᱸ ᱠᱟᱱᱟ᱾ ᱱᱤᱛᱚᱝ ᱯᱷᱟᱹᱜᱩ ᱴᱩᱰᱩ ᱜᱩᱨᱩ ᱜᱚᱢᱠᱮ ᱚᱲᱟᱜ ᱨᱮ ᱛᱟᱦᱮᱸ ᱠᱟᱱᱟ᱾ ᱜᱩᱛᱤ ᱴᱷᱮᱱ ᱠᱷᱚᱱ ᱵᱚᱱ ᱠᱟᱛᱷᱟ ᱵᱚᱱ ᱟᱸᱡᱚᱢ ᱞᱮᱜᱮ᱾ ᱥᱟᱱᱟᱢ ᱠᱚ ᱞᱟᱥᱟᱲᱦᱮᱫ ᱥᱟᱹᱜᱩᱱ ᱡᱚᱦᱟᱨ᱾ ᱛᱮᱦᱮᱧ ᱫᱚ ᱱᱚᱣᱟ ᱡᱟᱦᱟᱸ ᱡᱮ ᱳᱰᱤᱥᱟ ᱯᱚᱱᱚᱛ ᱨᱮᱭᱟᱜ ᱢᱚᱭᱩᱨᱵᱷᱚᱸᱡᱽ ᱡᱮᱞᱟ ᱠᱩᱥᱢᱤ ᱵᱞᱚᱠ ᱵᱷᱤᱛᱤᱨ ᱨᱮ ᱢᱮᱱᱟᱜ ᱡᱟᱦᱟᱸ ᱡᱮ ᱜᱩᱢᱤᱫ ᱟᱹᱛᱩ ᱨᱮ ᱥᱮᱴᱮᱨ ᱦᱩᱭ ᱟᱠᱟᱱᱟ᱾ ᱟᱫᱚ ᱛᱮᱦᱮᱧ ᱢᱤᱫᱴᱟᱝ ᱢᱟᱨᱮ ᱯᱩᱨᱩᱫᱷᱩᱞ ᱡᱟᱦᱟᱸ ᱡᱮ ᱨᱚᱜᱷᱩᱱᱟᱛᱷ ᱯᱚᱱᱰᱤᱛ ᱢᱩᱨᱢᱩ ᱜᱚᱢᱠᱮ ᱛᱟᱹᱠᱤᱱᱟᱜ ᱚᱲᱟᱜ ᱨᱮ ᱜᱩᱛᱤ ᱠᱤᱱ ᱛᱟᱦᱮᱸ ᱠᱟᱱᱟ᱾ ᱩᱱᱠᱤᱱ ᱟᱹᱞᱤᱧ ᱠᱷᱚᱱ ᱡᱟᱦᱟᱸ ᱡᱮ ᱡᱚᱡᱚᱢ ᱯᱟᱦᱴᱟ ᱨᱮ ᱢᱮᱱᱟᱜ ᱟᱠᱟᱫ ᱠᱤᱱᱟ, ᱱᱩᱠᱤᱱᱟᱜ ᱧᱩᱛᱩᱢ ᱫᱚ ᱦᱩᱭᱩᱜ ᱠᱟᱱᱟ ᱯᱷᱟᱹᱛᱩ ᱴᱩᱰᱩ᱾ ᱜᱚᱢᱠᱮ, ᱥᱟᱹᱜᱩᱱ ᱟᱛᱟᱝ ᱫᱟᱨᱟᱢ ᱥᱮᱸᱜᱮᱞ ᱢᱤᱰᱤᱭᱟ ᱯᱟᱦᱴᱟ ᱠᱷᱚᱱᱟᱜ᱾ ᱟᱪᱪᱷᱟ, ᱛᱮᱦᱮᱧ ᱟᱹᱵᱤᱱᱟᱜ ᱧᱩᱛᱩᱢ ᱫᱚ ᱱᱟᱦᱟᱜ? ᱟᱹᱞᱤᱧᱟᱜ ᱧᱩᱛᱩᱢ ᱦᱩᱭᱩᱜ ᱠᱟᱱᱟ ᱯᱷᱟᱹᱜᱩ ᱴᱩᱰᱩ᱾ ᱮᱱᱠᱷᱟᱱ ᱟᱹᱛᱩ ᱨᱮᱫᱚ ᱪᱮᱫ ᱞᱮᱠᱟ ᱠᱚ ᱦᱚᱦᱚ ᱟᱹᱵᱤᱱᱟ? ᱯᱷᱟᱹᱛᱩ ᱴᱩᱰᱩ᱾ ᱟᱹᱵᱤᱱᱟᱜ ᱟᱹᱛᱩ ᱫᱚ? ᱜᱩᱢᱤᱫ᱾ ᱟᱪᱪᱷᱟ, ᱟᱯᱮᱭᱟᱜ ᱯᱚᱧᱪᱟᱭᱮᱛ ᱫᱚ ᱱᱟᱦᱟᱜ? ᱯᱚᱧᱪᱟᱭᱮᱛ ᱦᱩᱭᱩᱜ ᱠᱟᱱᱟ ᱡᱩᱵᱽᱫᱷᱟᱹ᱾ ᱟᱪᱪᱷᱟ, ᱵᱞᱚᱠ ᱫᱚ? ᱠᱩᱥᱵᱤ᱾ ᱟᱫᱚ ᱟᱹᱵᱤᱱ ᱫᱚ ᱨᱚᱜᱷᱩᱱᱟᱛᱷ ᱯᱚᱱᱰᱤᱛ ᱚᱲᱟᱜ ᱨᱮ ᱜᱩᱛᱤ ᱵᱤᱱ ᱛᱟᱦᱮᱸ ᱠᱟᱱᱟ? ᱦᱳᱭ᱾ ᱟᱫᱚ ᱛᱤᱱᱟᱹᱜ ᱥᱟᱞ ᱠᱷᱚᱱ ᱛᱤᱱᱟᱹᱜ ᱥᱮᱨᱢᱟ ᱫᱷᱟᱹᱵᱤᱡ ᱵᱤᱱ ᱛᱟᱦᱮᱸ ᱠᱟᱱᱟ, ᱢᱮᱱᱫᱚ ᱚᱠᱟ ᱥᱟᱞ ᱠᱷᱚᱱ? 3 ᱥᱮᱨᱢᱟ ᱞᱤᱧ ᱛᱟᱦᱮᱸ ᱠᱟᱱᱟ᱾ 81 ᱥᱟᱞ ᱠᱷᱚᱱ 83 ᱥᱟᱞ ᱦᱟᱹᱨᱤᱡ ᱛᱟᱦᱮᱸ ᱠᱟᱱᱟ᱾ ᱛᱟᱦᱮᱸ ᱠᱟᱱᱟ᱾ ᱟᱹᱵᱤᱱ ᱵᱤᱱ ᱞᱟᱹᱭ ᱫᱟᱲᱮᱭᱟᱜᱼᱟ ᱡᱮ ᱜᱩᱨᱩ ᱜᱚᱢᱠᱮ ᱛᱤᱠᱤᱱ ᱡᱟᱦᱟᱸ ᱡᱮ ᱟᱹᱵᱤᱱ ᱜᱩᱛᱤ ᱟᱠᱟᱱ ᱥᱚᱢᱚᱭ ᱨᱮ ᱩᱱᱠᱤᱱᱟᱜ ᱡᱤᱵᱚᱱ ᱨᱮ ᱡᱟᱦᱟᱸ ᱛᱤᱱᱟᱹᱜ ᱚᱱᱠᱟ ᱜᱷᱚᱴᱚᱱᱟ ᱠᱚ ᱜᱷᱚᱴᱟᱣ ᱟᱠᱟᱱᱟ, ᱚᱱᱟ ᱤᱫᱤ ᱠᱟᱛᱮ ᱠᱤᱪᱷᱩ ᱵᱤᱱ ᱞᱟᱹᱭ ᱫᱟᱲᱮᱭᱟᱜᱼᱟ? ᱦᱳᱭ᱾ ᱟᱪᱪᱷᱟ, ᱢᱟᱥᱮ ᱛᱚᱠᱷᱚᱱ ᱞᱟᱹᱭ ᱟᱸᱡᱚᱢ ᱟᱵᱚᱱ ᱵᱤᱱ᱾ ᱛᱚ ᱩᱱᱤ ᱥᱟᱞᱟᱜ ᱟᱹᱞᱤᱧ ᱞᱤᱧ ᱜᱟᱯᱟᱞᱢᱟᱨᱟᱣ ᱵᱟᱲᱟᱜᱼᱟ ᱟᱵᱚ ᱵᱩᱜᱤ ᱵᱟᱹᱲᱤᱡ ᱟᱨ ᱚᱞ ᱪᱤᱠᱤ ᱨᱮᱱᱟᱜ᱾ ᱭᱟ ᱜᱚᱲᱚᱢ, ᱟᱢ ᱢᱟ ᱤᱧ ᱚᱲᱟᱜ ᱨᱮᱢ ᱜᱩᱛᱤᱭᱮᱱ ᱫᱚ, ᱵᱟᱢ ᱵᱟᱲᱟᱭᱟ ᱟᱵᱚ ᱚᱞ ᱪᱤᱠᱤ ᱫᱚ? ᱦᱳᱭ ᱫᱚ ᱵᱟᱹᱧ ᱵᱟᱲᱟᱭᱟ᱾ ᱟᱨ ᱪᱮᱫᱚᱜ ᱢᱮ ᱟᱵᱚᱣᱟᱜ ᱚᱞ ᱪᱤᱠᱤ᱾ ᱦᱳᱭ ᱛᱚᱵᱮ᱾ ᱮᱱᱠᱷᱟᱱ ᱫᱚ ᱟᱹᱞᱤᱧ ᱫᱚ ᱱᱚᱝᱠᱟ ᱞᱤᱧ ᱪᱮᱫ ᱞᱮᱱᱟ, ᱜᱩᱛᱤ ᱠᱚᱲᱟ ᱦᱚᱲ ᱫᱚ ᱧᱤᱫᱟᱹ ᱜᱤᱛᱤᱡ ᱠᱚᱜᱼᱟ ᱞᱤᱧ ᱪᱟᱹᱲᱤ ᱨᱮ, ᱱᱚᱝᱠᱟ ᱛᱮ ᱢᱤᱫᱴᱮᱱ ᱚᱱᱟ ᱯᱟᱹᱲ ᱚᱸᱰᱮ ᱠᱚ ᱚᱞ ᱟᱹᱞᱤᱧᱟ, ᱟᱹᱞᱤᱧ ᱜᱤᱛᱤᱡ ᱠᱚᱜᱼᱟ, ᱚᱱᱟ ᱞᱤᱧ ᱧᱮᱞᱟ᱾ ᱜᱩᱛᱤ ᱠᱚᱲᱟ ᱦᱚᱲ ᱢᱟ ᱥᱤᱭᱳᱜ ᱵᱷᱟᱜᱟᱜ ᱟᱹᱞᱤᱧ, ᱜᱟᱹᱭ ᱞᱤᱧ ᱜᱩᱯᱤᱭᱟ, ᱵᱟᱹᱞᱤ ᱨᱮᱞᱤᱧ ᱚᱞᱟ᱾ ᱚᱱᱠᱟᱛᱮ ᱟᱵᱚᱣᱟᱜ ᱚᱞ ᱪᱤᱠᱤ ᱞᱤᱧ ᱪᱮᱫ ᱮᱱᱟ᱾ ᱪᱮᱫ ᱮᱱ ᱠᱷᱟᱱ ᱟᱫᱚ ᱭᱟ ᱜᱚᱲᱚᱢ, ᱢᱮᱛᱟᱫ ᱢᱮᱭᱟᱹᱧ, ᱟᱢ ᱞᱮᱠᱟ ᱦᱤᱱᱟᱹᱧ ᱦᱚᱸ ᱥᱮᱭᱟᱱ ᱜᱮᱭᱟᱢ ᱛᱤᱧ ᱠᱷᱟᱱ ᱟᱹᱰᱤ ᱪᱮᱦᱨᱟᱜᱼᱟ᱾ ᱟᱫᱚ ᱢᱮᱛᱟᱢ ᱪᱷᱩᱴᱟᱹᱣ ᱟᱢ ᱛᱚᱵᱮ ᱛᱚᱢ ᱥᱮᱭᱟᱱᱚᱜᱼᱟ᱾ ᱤᱧ ᱢᱟᱧ ᱢᱮᱛᱟᱭ ᱠᱟᱱᱟ, ᱠᱟᱹᱢᱤᱭᱟᱹᱧ ᱦᱟᱱᱛᱮ ᱱᱟᱛᱮ, ᱛᱤᱱ ᱡᱚᱦᱚᱜ ᱤᱧ ᱚᱞᱚᱜᱼᱟ? ᱟᱫᱚ ᱚᱱᱟ ᱢᱤᱫ ᱰᱚᱸᱰᱮᱠ ᱜᱟᱹᱭ ᱜᱩᱯᱤ ᱢᱮ, ᱢᱤᱫ ᱰᱚᱸᱰᱮᱠ ᱫᱚ ᱚᱞ ᱵᱟᱲᱟᱭ ᱢᱮ ᱵᱟᱹᱞᱤ ᱠᱚᱨᱮ, ᱚᱱᱠᱟ ᱞᱤᱧ ᱜᱟᱯᱟᱞ ᱢᱟᱨᱟᱜ ᱛᱟᱦᱮᱸᱫ᱾ ᱟᱫᱚ ᱮᱱᱠᱷᱟᱱ ᱟᱹᱵᱤᱱ ᱫᱚ ᱯᱚᱱᱰᱤᱛ ᱨᱚᱜᱷᱩᱱᱟᱛᱷ ᱥᱟᱞᱟᱜ ᱜᱮ ᱰᱷᱮᱨ ᱵᱤᱱ ᱛᱟᱦᱮᱱᱟ? ᱚᱱᱠᱟ ᱫᱚ ᱛᱟᱦᱮᱱ ᱜᱮᱭᱟᱞᱤᱧ᱾ ᱟᱹᱵᱤᱱ ᱛᱟᱦᱮᱸ ᱚᱠᱛᱚ ᱫᱚ ᱠᱚᱲᱟ ᱧᱚᱜ ᱠᱤᱱ ᱛᱟᱦᱮᱸ ᱠᱟᱱᱟ ᱪᱮ ᱠᱤᱱ ᱦᱟᱲᱟᱢ ᱧᱚᱜ ᱟᱠᱟᱱᱟ? ᱦᱟᱲᱟᱢ ᱟᱯᱟ ᱠᱟᱹᱡ ᱥᱟᱵ ᱠᱟᱜᱼᱟ, ᱱᱚᱣᱟ ᱠᱟᱹᱲᱯᱩ ᱟᱯᱟ ᱛᱟᱹᱠᱤᱱ᱾ ᱟᱫᱚ ᱱᱚᱜᱼᱚᱭ ᱯᱚᱱᱰᱤᱛ ᱨᱚᱜᱷᱩᱱᱟᱛᱷ ᱢᱩᱨᱢᱩᱣᱟᱜ ᱠᱟᱛᱷᱟ ᱤᱫᱤ ᱠᱟᱛᱮ ᱟᱹᱞᱤᱧ ᱞᱤᱧ ᱵᱟᱲᱟᱭᱟ ᱡᱮ ᱩᱱᱠᱤᱱ ᱫᱚ ᱟᱹᱛᱩ ᱦᱚᱲ ᱵᱟᱠᱚ ᱠᱩᱥᱤᱭᱟᱠᱤᱱᱟ, ᱚᱱᱟᱛᱮ ᱮᱠᱟ ᱜᱷᱩᱨᱭᱟᱹ ᱞᱮᱫ ᱠᱤᱱᱟ᱾ ᱮᱠ ᱜᱷᱩᱨᱭᱟᱹ ᱞᱮᱫ ᱠᱤᱱᱟ᱾ ᱟᱫᱚ ᱛᱤᱱᱟᱹᱜ ᱥᱟᱞ ᱜᱟᱱ ᱠᱚ ᱮᱠᱟ ᱜᱷᱩᱨᱭᱟᱹ ᱞᱮᱫ ᱠᱤᱱᱟ? ᱚᱱᱠᱟ ᱫᱚ ᱟᱹᱰᱤ ᱫᱤᱱ ᱫᱚ ᱵᱟᱝᱟ, 3-4 ᱥᱮᱨᱢᱟ ᱜᱟᱱ᱾ ᱟᱫᱚ ᱤᱱᱟᱹ ᱠᱷᱟᱱ ᱛᱤᱱᱟᱹᱜ ᱥᱟᱞ ᱛᱟᱭᱚᱢ ᱩᱱᱠᱩ ᱠᱚ ᱚᱪᱚᱜ ᱠᱮᱜᱼᱟ, ᱢᱮᱱᱫᱚ ᱨᱟᱲᱟ ᱠᱮᱫ ᱠᱚᱣᱟ? ᱡᱚᱛᱚᱱᱮ ᱱᱮᱛᱟᱨ ᱛᱤᱱᱟᱹᱜ ᱥᱟᱞ ᱜᱟᱱ ᱦᱩᱭᱱᱟ ᱚᱱᱠᱟᱛᱮ? ᱩᱰᱤᱭᱟ ᱜᱟᱱ ᱫᱚ ᱦᱩᱭᱮᱱ ᱜᱮᱭᱟ᱾ ᱦᱳᱭ, ᱟᱫᱚ ᱱᱚᱜᱼᱚᱭ ᱟᱹᱵᱤᱱ ᱢᱟ 81 ᱥᱟᱞ ᱠᱷᱚᱱ ᱜᱩᱛᱤ ᱵᱤᱱ ᱛᱟᱦᱮᱸ ᱠᱟᱱᱟ, ᱜᱩᱨᱩ ᱜᱚᱢᱠᱮ ᱫᱚ 82 ᱥᱟᱞ ᱨᱮ ᱵᱚᱸᱜᱟ ᱛᱟᱞᱟ ᱟᱠᱟᱱᱟ᱾ ᱟᱫᱚ ᱩᱱᱠᱤᱱ ᱚᱠᱟ ᱞᱮᱠᱟ ᱠᱤᱱ ᱵᱚᱸᱜᱟ ᱛᱟᱞᱟ ᱟᱠᱟᱱᱟ, ᱪᱮᱫ ᱞᱮᱠᱟ ᱠᱤᱱ ᱵᱚᱸᱜᱟ ᱛᱟᱞᱟ ᱟᱠᱟᱱᱟ, ᱚᱱᱟ ᱵᱤᱱ ᱞᱟᱹᱭ ᱧᱚᱜᱟ ᱛᱟᱵᱚᱱ᱾ ᱩᱱᱠᱤᱱ ᱠᱤᱱ ᱵᱚᱸᱜᱟ ᱛᱟᱞᱟᱭᱮᱱᱟ, ᱪᱟᱞᱟᱣ ᱞᱮᱱᱟᱭ ᱴᱟᱺᱰᱤ ᱛᱮ, ᱵᱟᱲᱜᱮ ᱥᱮᱫ ᱨᱮ ᱢᱤᱫᱴᱟᱝ ᱥᱤᱧ ᱫᱟᱨᱮ ᱢᱮᱱᱟᱜᱼᱟ᱾ ᱚᱱᱟ ᱥᱤᱧ ᱫᱟᱨᱮ ᱴᱷᱟᱴᱨᱟ ᱛᱮᱠᱚ ᱮᱥᱮᱫ ᱠᱟᱜᱼᱟ, ᱚᱸᱰᱮ ᱫᱚ ᱢᱤᱫᱴᱟᱝ ᱡᱷᱟᱲᱟ ᱡᱷᱟᱯᱚᱴ ᱟᱭ ᱪᱟᱞᱟᱣ ᱮᱱᱟ, ᱡᱷᱟᱲᱟ ᱡᱷᱟᱯᱚᱴ ᱡᱟᱢᱟ ᱞᱟᱹᱜᱤᱫ ᱨᱩᱣᱟᱹᱲᱟᱭ, ᱩᱱᱤ ᱵᱟᱭ ᱨᱩᱣᱟᱹᱲ ᱠᱟᱜ᱾ ᱟᱫᱚ ᱩᱱᱤ ᱥᱩᱨᱟᱹᱭ ᱡᱟᱦᱟᱸ ᱵᱚᱱ, ᱟᱪᱪᱷᱟ, ᱵᱷᱚᱬᱡᱟ ᱩᱱᱤ ᱦᱟᱲᱟᱢ ᱫᱚ ᱚᱠᱟᱭᱮᱱᱟᱭ? ᱵᱟ ᱴᱟᱺᱰᱤ ᱛᱮ ᱪᱟᱞᱟᱣ ᱠᱟᱱᱟᱭ᱾ ᱴᱟᱺᱰᱤ ᱩᱱᱤ ᱫᱚ ᱵᱟᱭ ᱦᱮᱡ ᱠᱟᱱᱟ, ᱵᱟᱝ ᱜᱮ᱾ ᱪᱟᱞᱟᱣ ᱮᱱᱟᱭ, ᱧᱮᱞ ᱠᱮᱫᱮᱭᱟᱭ, ᱯᱟᱴ ᱜᱟᱱᱰᱚ ᱨᱮ ᱡᱚᱲ ᱦᱟᱛᱟᱣ ᱠᱟᱜᱼᱟᱭ᱾ ᱮ ᱵᱷᱚᱬᱡᱟ, ᱦᱤᱡᱩᱜ ᱵᱤᱱ ᱥᱮ ᱢᱮᱱᱮ᱾ ᱪᱮᱫ ᱪᱤᱠᱟᱹᱭᱮᱱᱟ ᱢᱟᱢᱩ? ᱵᱟᱝᱟ, ᱫᱮᱞᱟ ᱞᱟᱝ ᱤᱫᱤ ᱚᱲᱟᱜ᱾ ᱚᱲᱟᱜ ᱞᱤᱧ ᱛᱩᱞᱟᱹᱣ ᱠᱮᱫᱟ᱾ ᱚᱲᱟᱜ ᱨᱮ ᱟᱹᱜᱩ ᱠᱟᱛᱮ ᱯᱟᱨᱠᱚᱢ ᱨᱮᱞᱤᱧ ᱜᱤᱛᱤᱡ ᱠᱮᱫᱟ᱾ ᱛᱟᱭᱚᱢ ᱨᱟᱭᱨᱚᱝᱯᱩᱨ ᱠᱚ ᱯᱷᱳᱱ᱾ ᱦᱟᱱᱮᱧ ᱢᱮᱱᱟ, ᱰᱟᱠᱛᱚᱨ ᱠᱚ ᱦᱮᱡ ᱮᱱᱟ᱾ ᱛᱩᱞᱟᱹᱢ ᱠᱚ ᱫᱚᱦᱚ ᱞᱮᱫᱟ ᱢᱩ ᱨᱮ, ᱥᱟᱦᱮᱫ ᱢᱟ ᱵᱟᱭ ᱚᱰᱚᱠᱚᱜ ᱠᱟᱱᱟ᱾ ᱥᱟᱦᱮᱫ ᱵᱟᱭ ᱚᱰᱚᱠᱚᱜ ᱠᱟᱱ ᱠᱷᱟᱱ ᱛᱚᱵᱮ ᱵᱚᱸᱜᱟ ᱫᱤᱥᱚᱢ ᱪᱟᱞᱟᱣ ᱮᱱᱟ᱾ ᱟᱫᱚ ᱛᱤᱱᱟᱹᱜ ᱜᱟᱱ ᱚᱠᱛᱚ ᱠᱚᱨᱮ ᱵᱚᱸᱜᱟ ᱛᱟᱞᱟᱭᱮᱱᱟᱭ? ᱟᱫᱚ 8 ᱴᱟᱲᱟᱝ 5 ᱴᱤᱲᱤᱡ ᱛᱟᱦᱮᱸ ᱠᱟᱱᱟ ᱩᱱ ᱡᱚᱠᱷᱚᱱ᱾ ᱚᱱᱟ ᱚᱠᱛᱚ ᱨᱮ ᱵᱚᱸᱜᱟ ᱛᱟᱞᱟᱭᱮᱱᱟ᱾ ᱟᱫᱚ ᱵᱚᱸᱜᱟ ᱢᱟᱭ ᱵᱚᱸᱜᱟ ᱛᱟᱞᱟᱭᱮᱱᱟ ᱟᱨ ᱟᱠᱚ ᱢᱟ ᱟᱹᱛᱩ ᱨᱮᱠᱚ ᱮᱠ ᱜᱷᱩᱨᱤᱭᱟᱹ ᱟᱠᱟᱫ ᱠᱚᱣᱟ᱾ ᱮᱱᱠᱷᱟᱱ ᱚᱱᱟ ᱜᱚᱡ ᱦᱚᱲᱢᱚ ᱵᱟᱭ ᱞᱟᱹᱜᱤᱫ ᱫᱚ ᱚᱠᱚᱭ ᱠᱚ ᱤᱫᱤ ᱠᱟᱛᱮ ᱯᱮ ᱵᱟᱭ ᱠᱮᱜᱼᱟ? ᱚᱱᱟ ᱫᱚ ᱟᱵᱚ ᱫᱤᱥᱚᱢ ᱡᱟᱠᱟᱛ ᱦᱚᱲ ᱠᱚ ᱥᱮᱴᱮᱨ ᱮᱱᱟ᱾ ᱦᱩᱭᱱᱟ ᱵᱤᱦᱟᱨ, ᱵᱮᱝᱜᱚᱞ, ᱟᱥᱟᱢ, ᱩᱲᱤᱥᱥᱟ ᱨᱮᱱ, ᱟᱨ ᱱᱚᱣᱟ ᱥᱟᱭᱯᱩᱨᱥᱤ ᱟᱵᱚ ᱠᱩᱥᱵᱤ ᱵᱞᱚᱠ ᱨᱮᱱ ᱥᱮᱱ ᱠᱟᱛᱮ ᱩᱱᱤᱭᱟᱜ ᱜᱚᱡ ᱦᱚᱲᱢᱚ ᱫᱚ, ᱟᱡᱟᱜ ᱯᱟᱨᱠᱚᱢ ᱨᱮᱫᱚ ᱚᱱᱟ ᱜᱚᱡ ᱦᱚᱲᱢᱚ ᱫᱚ ᱵᱟᱭ ᱧᱮᱞ ᱞᱮᱱᱟ, ᱵᱟᱦᱟ ᱢᱟᱞᱟ ᱛᱮᱜᱮ ᱮᱥᱮᱫ ᱟᱠᱟᱱᱟ᱾ ᱛᱩᱢᱫᱟᱜ ᱴᱟᱢᱟᱠ ᱟᱨ ᱟᱜ ᱥᱟᱨᱟᱱ ᱛᱮᱵᱚᱱ ᱤᱫᱤ ᱠᱮᱫᱮᱭᱟ᱾ ᱟᱫᱚ ᱩᱱᱤᱭᱟᱜ ᱜᱚᱡ ᱦᱚᱲᱢᱚ ᱫᱚ ᱵᱟᱭ ᱮᱱᱟ᱾ ᱟᱫᱚ ᱮᱱᱠᱷᱟᱱ ᱩᱱᱤ ᱫᱚ ᱟᱹᱛᱩ ᱨᱮᱱᱟᱜ ᱢᱟᱲ ᱜᱷᱟᱹᱴᱤ ᱨᱮᱫᱚ ᱵᱟᱠᱚ ᱵᱟᱭ ᱞᱮᱫᱮᱭᱟ? ᱩᱱᱤ ᱫᱚ ᱟᱡᱟᱜ ᱡᱟᱭᱜᱟ ᱨᱮᱜᱮ᱾ ᱚᱱᱟ ᱠᱟᱹᱯᱤ ᱰᱩᱝᱨᱤ ᱢᱮᱱᱛᱮ ᱵᱚᱱ ᱢᱮᱛᱟᱜᱼᱟ᱾ ᱠᱟᱹᱯᱤ ᱰᱩᱝᱨᱤ ᱠᱷᱚᱱᱟᱜ ᱡᱚᱡᱚᱢ ᱯᱟᱦᱴᱟ ᱥᱮᱫ ᱟᱦᱟᱨ ᱢᱮᱱᱟᱜᱼᱟ᱾ ᱟᱦᱟᱨ ᱟᱲᱮ ᱨᱮ ᱵᱟᱭ ᱮᱱᱟ᱾ ᱚᱱᱠᱟᱱᱟᱜ ᱵᱚᱸᱜᱟ ᱵᱩᱨᱩ ᱦᱩᱭᱩᱜ ᱠᱟᱱᱟ ᱚᱸᱰᱮ, ᱚᱱᱟ ᱴᱷᱟᱶ ᱨᱮ᱾ ᱦᱳᱭ, ᱚᱱᱟ ᱴᱷᱟᱶ ᱨᱮ᱾ ᱮᱱᱠᱷᱟᱱ ᱟᱫᱚ ᱩᱱᱤᱭᱟᱜ ᱡᱟᱦᱟᱸ ᱱᱚᱣᱟ ᱟᱵᱚᱣᱟᱜ ᱥᱚᱢᱟᱡᱽ ᱞᱮᱠᱟᱛᱮ ᱩᱢᱩᱞ ᱟᱫᱮᱨ ᱢᱮᱱᱟᱜᱼᱟ, ᱛᱮᱞ ᱢᱟᱦᱟᱱ ᱠᱟᱹᱢᱤ ᱦᱚᱨᱟ ᱢᱮᱱᱟᱜᱼᱟ, ᱚᱱᱟ ᱠᱚᱫᱚ ᱪᱮᱫ ᱞᱮᱠᱟ ᱠᱟᱹᱢᱤ ᱯᱮ ᱛᱚᱨᱟᱣ ᱠᱟᱜᱼᱟ? ᱚᱠᱟ ᱞᱮᱠᱟ ᱦᱩᱭᱱᱟ? ᱨᱩᱣᱟᱹᱲ ᱠᱟᱛᱮ ᱡᱟᱦᱟᱱᱟᱜ ᱵᱚᱱ ᱢᱮᱱᱟ, ᱟᱫᱚ ᱨᱩᱢ ᱵᱚᱸᱜᱟ, ᱚᱱᱟ ᱨᱩᱢ ᱰᱟᱠᱟᱣ ᱵᱚᱱ ᱢᱮᱛᱟᱜ ᱫᱚ, ᱩᱱᱤ ᱢᱮᱱ ᱠᱮᱜᱼᱟ, "ᱤᱧ ᱫᱚ ᱵᱟᱹᱧ ᱜᱚᱡ ᱟᱠᱟᱱᱟ, ᱟᱛᱢᱟ ᱜᱮ ᱜᱚᱡ ᱟᱠᱟᱱᱟ᱾ ᱱᱩᱭ ᱫᱚ ᱥᱤᱧ ᱪᱟᱸᱫᱚ ᱴᱷᱮᱱᱮ ᱨᱟᱠᱟᱵ ᱮᱱᱟ᱾" ᱢᱮᱱ ᱠᱮᱜᱼᱟ, "ᱡᱟᱦᱟᱸᱭ ᱠᱚᱯᱮ ᱧᱮᱞ ᱧᱟᱢ ᱫᱟᱲᱮᱭᱟᱜᱼᱟ, ᱪᱟᱸᱫᱚ ᱦᱟᱹᱥᱩᱨ ᱯᱟᱥᱴᱟ 7ᱴᱟ ᱥᱚᱢᱚᱭ ᱤᱧᱟᱹᱜ ᱟᱛᱢᱟ ᱟᱹᱪᱩᱨᱚᱜᱼᱟ ᱯᱩᱱ ᱫᱷᱟᱣ᱾ ᱱᱚᱣᱟ ᱯᱟᱥᱴᱟ ᱨᱟᱠᱟᱵ ᱞᱮᱱᱟ᱾ ᱧᱮᱞ ᱦᱚᱲ ᱠᱚ ᱧᱮᱞᱟ, ᱵᱟᱝ ᱦᱚᱲ ᱫᱚ ᱵᱟᱝ᱾ ᱟᱹᱞᱤᱧ ᱫᱚᱞᱤᱧ ᱧᱮᱞ ᱞᱟᱜᱼᱟ᱾ ᱪᱮᱫ ᱞᱮᱠᱟ ᱨᱟᱠᱟᱵ ᱞᱮᱱᱟ ᱚᱱᱟ ᱫᱚ? ᱚᱱᱟ ᱦᱩᱭᱩᱜ ᱠᱟᱱᱟ, ᱯᱩᱱ ᱠᱚᱬ ᱨᱮ ᱦᱚᱲ ᱠᱚ ᱛᱟᱦᱮᱸᱭᱮᱱᱟ, ᱵᱚᱲ ᱥᱮᱸᱜᱮᱞ ᱥᱟᱛᱮ ᱥᱮᱸᱜᱮᱞ ᱥᱟᱵ ᱠᱚ᱾ ᱟᱪᱪᱷᱟ᱾ ᱡᱚᱛᱚ ᱦᱚᱲ ᱫᱚ ᱚᱱᱟ ᱫᱚ ᱵᱟᱠᱚ ᱧᱮᱞ ᱞᱟᱜᱼᱟ᱾ ᱟᱪᱪᱷᱟ, ᱮᱱᱠᱷᱟᱱ ᱵᱷᱟᱸᱰᱟᱱ ᱫᱚ? ᱵᱷᱟᱸᱰᱟᱱ ᱫᱚ ᱦᱩᱭᱮᱱᱟ, ᱚᱱᱠᱟ ᱡᱟᱦᱟᱸ ᱞᱮᱠᱟ ᱵᱚᱱ ᱵᱷᱟᱸᱰᱟᱱᱚᱜᱼᱟ, ᱡᱟᱦᱟᱸ ᱚᱱᱠᱟ ᱜᱮ᱾ ᱮᱱᱠᱷᱟᱱ ᱵᱷᱟᱸᱰᱟᱱ ᱫᱚ ᱚᱠᱚᱭ ᱠᱟᱹᱢᱤ ᱦᱚᱨᱟ ᱫᱚ ᱚᱠᱚᱭ ᱠᱚ ᱠᱟᱹᱢᱤ ᱦᱚᱨᱟ ᱫᱚ ᱠᱚ ᱟᱵᱚ ᱫᱤᱥᱚᱢ ᱦᱚᱲ ᱜᱮ, ᱵᱤᱦᱟᱨ ᱵᱮᱝᱜᱚᱞ ᱨᱮᱱ ᱦᱮᱡ ᱠᱟᱛᱮ ᱜᱮ ᱟᱨ ᱱᱚᱣᱟ ᱥᱟᱭ ᱯᱩᱲᱥᱤ ᱦᱚᱲ ᱥᱮᱱ ᱠᱟᱛᱮ ᱜᱮ ᱚᱱᱟ ᱠᱟᱹᱢᱤ ᱠᱚᱫᱚ ᱛᱚᱨᱟᱣ ᱟᱠᱟᱱᱟ᱾ ᱮᱱᱠᱷᱟᱱ ᱟᱡᱟᱜ ᱥᱚᱢᱟᱡᱽ ᱠᱟᱹᱢᱤ ᱫᱚ ᱟᱹᱛᱩ ᱦᱚᱲ ᱵᱟᱠᱚ ᱠᱩᱥᱤᱭᱟᱫᱮ ᱨᱮᱦᱚᱸ, ᱩᱱᱠᱩ ᱠᱚ ᱮᱠ ᱜᱷᱩᱨᱮ ᱞᱟᱫᱮ ᱨᱮᱦᱚᱸ, ᱠᱟᱢ ᱠᱟᱡᱽ ᱠᱚᱫᱚ ᱱᱟᱭ ᱱᱟᱯᱟᱭ ᱛᱮᱜᱮ ᱯᱟᱨᱚᱢᱮᱱᱟ᱾ ᱯᱟᱨᱚᱢᱮᱱᱟ, ᱦᱳᱭ᱾ ᱮᱱᱠᱷᱟᱱ ᱚᱱᱟ ᱠᱚ ᱪᱟᱵᱟ ᱠᱟᱛᱮ ᱟᱹᱵᱤᱱ ᱫᱚ ᱱᱟᱦᱟᱜ 83 ᱥᱟᱞ ᱨᱮ ᱟᱹᱵᱤᱱ ᱦᱚᱸ ᱜᱩᱛᱤ ᱵᱤᱱ ᱵᱷᱟᱜᱟᱣ ᱦᱮᱡ ᱮᱱᱟ? ᱵᱷᱟᱜᱟᱣ, ᱦᱳᱭ᱾ 83 ᱥᱟᱞ ᱨᱮ ᱪᱮᱫ ᱞᱮᱠᱟ ᱞᱤᱧ ᱵᱷᱟᱜᱟᱣ ᱮᱱᱟ? ᱵᱟᱯᱞᱟᱭᱮᱱᱟᱞᱤᱧ ᱟᱹᱞᱤᱧ ᱛᱟᱭᱚᱢ᱾ ᱟᱪᱪᱷᱟ, ᱟᱪᱪᱷᱟ, ᱦᱚᱸ, ᱦᱚᱸ, ᱦᱳᱭ᱾ ᱥᱚᱝᱥᱟᱨ ᱵᱮᱱᱟᱣ ᱞᱮᱠᱷᱟᱱ ᱱᱤᱡᱮᱨᱟᱜ ᱚᱲᱟᱜ ᱫᱩᱣᱟᱹᱨ ᱧᱮᱞ ᱞᱟᱹᱠᱛᱤ ᱠᱟᱱ ᱜᱮᱭᱟ᱾ ᱡᱟᱦᱳ, ᱟᱹᱵᱤᱱ ᱡᱟᱦᱟᱸ ᱛᱤᱱᱟᱹᱜ ᱵᱤᱱ ᱛᱟᱦᱮᱸ ᱠᱟᱱᱟ, ᱟᱹᱵᱤᱱᱟᱜ ᱥᱚᱢᱚᱭ ᱨᱮᱱᱟᱜ ᱠᱟᱛᱷᱟ ᱟᱹᱵᱤᱱ ᱵᱤᱱ ᱞᱟᱹᱭ ᱟᱠᱟᱫ ᱵᱚᱱᱟ, ᱚᱱᱟ ᱞᱟᱹᱜᱤᱫ ᱛᱮ ᱟᱹᱰᱤ ᱥᱟᱭ ᱥᱟᱭ ᱞᱮ ᱥᱟᱨᱦᱟᱣ ᱵᱤᱱᱟ᱾ ᱟᱨ ᱟᱵᱚ ᱱᱚᱣᱟ ᱠᱟᱛᱷᱟ ᱫᱤᱥᱚᱢ ᱦᱚᱲ ᱴᱷᱮᱱ ᱵᱚᱱ ᱵᱟᱰᱟᱭ ᱦᱚᱪᱚ ᱠᱚᱣᱟ, ᱥᱟᱶᱛᱮ ᱟᱹᱵᱤᱱ ᱡᱮᱦᱮᱛᱩ ᱨᱚᱜᱷᱩᱱᱟᱛᱷ ᱯᱚᱱᱰᱤᱛ ᱛᱟᱠᱚ ᱚᱲᱟᱜ ᱨᱮ ᱜᱩᱛᱤ ᱵᱤᱱ ᱛᱟᱦᱮᱸ ᱠᱟᱱᱟ, ᱟᱹᱵᱤᱱ ᱦᱚᱸ ᱫᱤᱥᱚᱢ ᱦᱚᱲ ᱠᱚ ᱧᱮᱞ ᱧᱟᱢ ᱵᱤᱱᱟ, ᱟᱨ ᱵᱟᱝᱠᱷᱟᱱ ᱱᱤᱛᱚᱜ ᱫᱚ ᱱᱟᱦᱟᱜ ᱩᱠᱩ ᱨᱮᱜᱮ ᱢᱮᱱᱟᱜ ᱵᱤᱱᱟ᱾ ᱟᱫᱚ ᱟᱹᱵᱤᱱ ᱵᱚ ᱥᱚᱫᱚᱨ ᱵᱤᱱᱟ᱾ ᱫᱤᱥᱚᱢ ᱦᱚᱲ ᱠᱚ ᱵᱟᱲᱟᱭ ᱢᱟ, ᱟᱨᱦᱚᱸ ᱚᱱᱠᱟ ᱜᱮ ᱟᱹᱵᱤᱱ ᱴᱷᱮᱱ ᱦᱮᱡ ᱠᱟᱛᱮ ᱠᱷᱚᱵᱚᱨ ᱠᱚ ᱵᱟᱲᱟᱭ ᱫᱟᱲᱮᱭᱟᱜᱼᱟ᱾ ᱦᱮᱸ, ᱡᱚᱦᱟᱨ ᱜᱮ᱾ ᱟᱫᱚ ᱱᱚᱜᱼᱚᱭ ᱵᱚᱱ ᱟᱸᱡᱚᱢ ᱠᱮᱜᱼᱟ, ᱱᱩᱭ ᱱᱟᱦᱟᱜ ᱯᱩᱨᱩᱫᱷᱩᱞ ᱜᱚᱢᱠᱮ ᱱᱤᱛᱚᱜ ᱱᱟᱦᱟᱜ ᱡᱟᱦᱟᱸ ᱡᱮ ᱞᱟᱹᱭ ᱟᱸᱡᱚᱢᱟᱫ ᱵᱚᱱᱟ ᱯᱷᱟᱹᱛᱩ ᱴᱩᱰᱩ ᱜᱚᱢᱠᱮ ᱛᱟᱹᱠᱤᱱ, ᱟᱹᱰᱤ ᱫᱟᱢᱟᱱ ᱠᱟᱛᱷᱟ ᱠᱤᱱ ᱞᱟᱹᱭ ᱟᱸᱡᱚᱢᱟᱫ ᱵᱚᱱᱟ, ᱡᱟᱦᱟᱸ ᱡᱮ ᱜᱩᱨᱩ ᱜᱚᱢᱠᱮᱭᱟᱜ ᱠᱟᱛᱷᱟ ᱤᱫᱤ ᱠᱟᱛᱮ᱾ ᱟᱫᱚ ᱟᱹᱰᱤ ᱞᱤᱧ ᱥᱟᱨᱦᱟᱣ ᱠᱤᱱᱟ᱾ ᱨᱚᱜᱷᱩᱱᱟᱛᱷ ᱢᱩᱨᱢᱩ ᱛᱟᱹᱠᱤᱱ ᱚᱲᱟᱜ ᱨᱮᱠᱤᱱ ᱛᱟᱦᱮᱸ ᱠᱟᱱ᱾ ᱛᱮᱦᱮᱧ ᱚᱱᱟᱛᱮ ᱟᱵᱚ ᱵᱟᱰᱟᱭ ᱥᱟᱱᱟ ᱠᱮᱫ ᱵᱚᱱᱟ ᱡᱮ ᱟᱵᱚ ᱫᱤᱥᱚᱢ ᱦᱚᱲ ᱠᱚ ᱥᱟᱢᱟᱝ ᱨᱮ ᱪᱮᱫ ᱪᱮᱫ ᱜᱷᱚᱴᱚᱱ ᱠᱚ ᱜᱷᱚᱴᱟᱣ ᱞᱮᱱᱟ, ᱚᱱᱟ ᱠᱚ ᱟᱵᱚ ᱵᱚᱱ ᱵᱟᱰᱟᱭ ᱠᱮᱜᱼᱟ᱾ ᱟᱫᱚ ᱢᱟ ᱛᱮᱦᱮᱧ ᱱᱚᱣᱟ ᱟᱵᱚ ᱥᱚᱢᱟᱡᱽ ᱥᱟᱱᱟᱢ ᱠᱚᱜᱮ ᱵᱚᱱ ᱵᱤᱪᱟᱹᱨ ᱢᱟ᱾ ᱛᱮᱦᱮᱧ ᱟᱫᱚ ᱱᱚᱝᱠᱟ ᱟᱵᱚ ᱢᱚᱦᱟᱯᱩᱨᱩᱥ ᱠᱚ ᱪᱮᱛᱟᱱ ᱨᱮ ᱱᱚᱝᱠᱟ ᱜᱷᱚᱴᱚᱱ ᱦᱩᱭ ᱞᱮᱱᱟ᱾ ᱢᱟ ᱥᱟᱱᱟᱢ ᱠᱚᱜᱮ ᱵᱚᱱ ᱵᱤᱪᱟᱹᱨ ᱢᱟ᱾ ᱠᱟᱛᱷᱟ ᱠᱚ ᱵᱚᱱ ᱟᱸᱡᱚᱢ ᱠᱮᱜᱼᱟ, ᱜᱩᱨᱩ ᱜᱚᱢᱠᱮ ᱥᱟᱶᱛᱟ ᱥᱚᱢᱟᱡᱽ ᱵᱟᱨᱚᱱ ᱠᱟᱛᱷᱟ, ᱡᱤᱣᱤᱫ ᱡᱤᱵᱚᱱ ᱨᱮ ᱟᱹᱰᱤ ᱢᱟᱨᱟᱝ ᱦᱤᱱᱢᱟᱱ ᱵᱮᱵᱷᱟᱨ ᱵᱚᱱ ᱮᱢᱟᱫᱮᱭᱟ᱾ ᱱᱤᱛᱚᱝ ᱠᱷᱟᱱ ᱜᱩᱨᱩ ᱢᱟᱦᱟ, ᱡᱟᱱᱟᱢ ᱢᱟᱦᱟ ᱢᱟᱱᱟᱣ ᱞᱟᱹᱜᱤᱫ ᱛᱮ ᱛᱤᱱᱟᱹᱝ ᱩᱨᱩᱥᱩᱨᱩ᱾ ᱛᱟᱭᱚᱢ ᱛᱮᱢ ᱩᱭᱦᱟᱹᱨᱟ, ᱫᱤᱥᱚᱢ ᱦᱚᱲ ᱠᱚ ᱥᱟᱶᱛᱟ ᱵᱟᱨᱚᱱ ᱜᱩᱨᱩ ᱜᱚᱢᱠᱮ ᱪᱮᱛᱟᱱ ᱨᱮ ᱦᱩᱭ ᱞᱮᱱᱟ, ᱛᱤᱱᱟᱹᱜ ᱴᱷᱤᱠᱚᱜ ᱠᱟᱱᱟ? ᱵᱤᱪᱟᱹᱨ ᱛᱟᱵᱚᱱ ᱯᱮ᱾